ᱩᱱᱠᱩ ᱦᱚᱲ ᱯᱩᱨᱟᱹ ᱠᱚ ᱟᱹᱜᱩ ᱞᱮᱫ ᱠᱚᱣᱟ ᱟᱹᱰᱤ ᱥᱟᱺᱜᱤᱧ ᱠᱷᱚᱱ᱾ ᱟᱹᱛᱩ ᱯᱟᱠᱲᱟ, ᱯᱟᱠᱲᱟ ᱠᱷᱚᱱ ᱱᱚᱛᱮ ᱨᱮ ᱯᱩᱨᱟᱹ ᱵᱷᱤᱲ, ᱥᱤᱨᱤᱭᱟᱞ ᱢᱟᱱᱮ ᱥᱤᱛᱩᱝ ᱨᱮᱠᱚ ᱫᱩᱲᱩᱵ ᱮᱱᱟ᱾ ᱚᱠᱟ ᱟᱹᱛᱩ ᱨᱮᱱ ᱠᱟᱱᱟ ᱠᱚ? ᱡᱮᱰᱮᱨ ᱜᱷᱩᱴᱩ᱾ ᱱᱚᱛᱮ ᱦᱚᱨ ᱛᱟᱦᱮᱸ ᱞᱮᱱᱟ᱾ ᱚᱱᱟ ᱫᱚ ᱦᱩᱭᱩᱜ ᱠᱟᱱᱟ ᱵᱟᱫᱟᱢ ᱯᱟᱦᱟᱲ, ᱵᱟᱫᱟᱢ ᱯᱟᱦᱟᱲ ᱠᱷᱚᱱ ᱯᱟᱦᱟᱲᱯᱩᱨ ᱱᱚᱛᱮ ᱦᱚᱨ, ᱱᱚᱛᱮ ᱵᱚᱞᱚ ᱦᱩᱭᱩᱜᱼᱟ, ᱚᱱᱛᱮ ᱟᱠᱚ ᱟᱹᱛᱩ᱾ ᱛᱤᱱᱟᱹᱜ ᱥᱟᱺᱜᱤᱧ ᱚᱸᱰᱮ ᱚᱞ ᱟᱠᱟᱱᱟ᱾ ᱞᱟᱜᱽᱲᱟ ᱚᱱᱛᱮ ᱦᱚᱨ ᱫᱚ ᱯᱩᱨᱟᱹ ᱪᱟᱹᱞᱩ ᱠᱟᱱᱟ, ᱡᱳᱨᱫᱟᱨ ᱯᱩᱨᱟᱹ ᱤᱭᱟᱹ ᱠᱟᱱᱟ᱾ ᱦᱚᱨ ᱱᱚᱣᱟ ᱠᱚᱨᱮ ᱯᱩᱨᱟᱹ ᱠᱚ ᱤᱭᱟᱹ ᱠᱟᱜᱼᱟ᱾ ᱪᱮᱫ ᱞᱮᱠᱟ ᱱᱚᱣᱟ ᱯᱮ ᱧᱮᱞ ᱫᱟᱲᱮᱭᱟᱜ ᱠᱟᱱᱟ, ᱯᱩᱨᱟᱹ ᱠᱚᱵᱷᱟᱨ ᱟᱠᱟᱫ ᱠᱚ ᱦᱟᱱᱛᱮ ᱱᱟᱛᱮ ᱜᱚᱴᱟ᱾ ᱱᱟᱣᱟ ᱜᱮ ᱦᱚᱨ ᱫᱚ ᱦᱟᱱᱠᱟ ᱛᱮ ᱦᱮᱡ ᱜᱮ ᱵᱟᱠᱚ ᱦᱮᱡ ᱦᱚᱪᱚᱣᱟᱜ ᱠᱟᱱᱟ ᱯᱩᱞᱤᱥ, ᱚᱱᱟ ᱪᱤᱠᱟᱹ ᱞᱟᱛᱟᱨ ᱦᱚᱨ ᱛᱮ ᱥᱮᱡ ᱦᱩᱭᱱᱟ ᱟᱨ ᱵᱚᱞᱚ ᱦᱩᱭᱩᱜᱼᱟ ᱱᱟᱦᱟᱜ ᱴᱚᱞᱟ ᱱᱚᱝᱠᱟ ᱛᱮ᱾ ᱯᱷᱟᱭᱱᱟᱞᱤ ᱥᱮᱴᱮᱨ ᱮᱱᱟ ᱵᱚ ᱯᱟᱦᱟᱲᱯᱩᱨ, ᱯᱟᱦᱟᱲᱯᱩᱨ ᱟᱹᱛᱩ᱾ ᱚᱸᱰᱮ ᱥᱤᱱ ᱪᱮᱫ ᱞᱮᱠᱟ ᱦᱩᱭᱩᱜ ᱠᱟᱱᱟ ᱫᱮᱠᱷᱟᱣ ᱧᱚᱜ ᱦᱩᱭᱩᱜᱼᱟ᱾ ᱯᱨᱳᱜᱨᱟᱢ ᱪᱟᱵᱟᱭᱮᱱᱟ, ᱮᱱᱮᱡ ᱤᱭᱟᱹ ᱠᱚ ᱨᱩᱣᱟᱹᱲᱮᱱᱟ ᱠᱚ, ᱣᱮᱞᱠᱚᱢ ᱵᱟᱞᱟ ᱦᱟᱱᱠᱩ ᱦᱟᱱᱛᱮ ᱨᱮ ᱥᱚᱸᱜᱮ ᱦᱮᱡ ᱞᱮᱱᱟ ᱠᱚ ᱛᱟᱦᱮᱱ, ᱵᱚᱥ ᱛᱮᱠᱚ ᱟᱹᱜᱩ ᱞᱮᱫ ᱠᱚᱣᱟ᱾ ᱛᱟᱭᱱᱚᱢ ᱮᱱᱟ ᱯᱟᱞᱮᱱ ᱵᱩᱡᱷᱟᱹᱜ ᱠᱟᱱᱟ᱾ ᱩᱱᱠᱩ ᱦᱚᱲ ᱯᱩᱨᱟᱹ ᱠᱚ ᱟᱹᱜᱩ ᱞᱮᱫ ᱠᱚᱣᱟ ᱟᱹᱰᱤ ᱥᱟᱺᱜᱤᱧ ᱠᱷᱚᱱ᱾ ᱟᱹᱛᱩ ᱯᱟᱠᱲᱟ, ᱯᱟᱠᱲᱟ ᱠᱷᱚᱱ, ᱱᱩᱠᱩ ᱯᱟᱠᱲᱟ ᱠᱷᱚᱱ ᱮᱱᱮᱡ ᱯᱟᱨᱴᱤ ᱠᱚ ᱟᱹᱜᱩ ᱞᱮᱫ ᱠᱚᱣᱟ ᱣᱮᱞᱠᱚᱢ ᱵᱟᱠᱷᱨᱟ ᱛᱮ᱾ ᱢᱟᱱᱮ ᱦᱮᱡ ᱟᱠᱟᱱᱟ ᱠᱚ, ᱟᱹᱜᱩ ᱫᱚ ᱵᱟᱠᱚ ᱟᱹᱜᱩ ᱠᱟᱫ ᱠᱚᱣᱟ, ᱦᱮᱡ ᱟᱠᱟᱱᱟ ᱠᱚ᱾ ᱱᱚᱣᱟ ᱟᱹᱛᱩ ᱨᱮᱱᱟᱜ ᱦᱟᱞᱚᱛ ᱛᱮᱦᱮᱧ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱚᱠᱟ ᱨᱮᱱ ᱠᱚᱲᱟ ᱠᱟᱱᱟ ᱠᱚ? ᱯᱩᱨᱟᱹ ᱨᱟᱹᱥᱠᱟᱹᱭᱮᱫᱼᱟ ᱠᱚ, ᱚᱠᱟ ᱨᱮᱱ ᱠᱚᱲᱟ ᱥᱟᱶ᱾ ᱱᱚᱛᱮ ᱯᱩᱨᱟᱹ ᱵᱷᱤᱲ, ᱥᱤᱨᱤᱭᱟᱞ ᱢᱟᱱᱮ ᱯᱩᱨᱟᱹ ᱛᱟᱜᱽᱲᱟ᱾ ᱥᱤᱛᱩᱝ ᱨᱮᱠᱚ ᱫᱩᱲᱩᱵ ᱮᱱᱟ᱾ ᱚᱠᱟ ᱟᱹᱛᱩ ᱨᱮᱱ ᱠᱟᱱᱟ ᱠᱚ? ᱡᱮᱰᱮᱨ ᱜᱷᱩᱴᱩ᱾ ᱱᱟᱛᱮ ᱠᱚ ᱵᱚᱞᱚ ᱦᱚᱪᱚᱣᱟᱜ ᱠᱟᱱᱟ ᱥᱮ ᱵᱟᱝᱟ ᱵᱚᱞᱚ? ᱯᱟᱞᱮᱱ ᱵᱟᱠᱚ ᱵᱚᱞᱚ ᱦᱚᱪᱚᱣᱟᱜ ᱠᱟᱱ ᱞᱮᱠᱟ ᱵᱩᱡᱷᱟᱹᱜ ᱠᱟᱱᱟ᱾ ᱱᱚᱛᱮ ᱯᱟᱞᱮᱱ ᱵᱟᱠᱚ ᱵᱚᱞᱚ ᱦᱚᱪᱚᱣᱟᱜᱼᱟ ᱵᱩᱡᱷᱟᱹᱜ ᱠᱟᱱᱟ᱾ ᱱᱚᱛᱮ ᱫᱚ ᱪᱟᱱᱥ ᱵᱟᱹᱱᱩᱜ ᱟᱹᱱᱤᱡ᱾ ᱦᱟᱱᱟ ᱥᱠᱩᱞ ᱨᱮ ᱦᱟᱱᱟ ᱱᱟᱱᱛᱮ, ᱟᱨ ᱵᱟᱯ ᱨᱮ, ᱦᱚᱲ ᱢᱟ ᱦᱚᱲ᱾ ᱚᱠᱟ ᱥᱮᱫ ᱵᱤᱱ ᱠᱚᱭᱚᱜᱟ? ᱟᱨ ᱚᱠᱟᱨᱮ? ᱦᱚᱨ ᱜᱮ ᱵᱟᱹᱱᱩᱜ ᱫᱚ, ᱟᱨ ᱚᱠᱟ ᱨᱮᱵᱤᱱ ᱥᱮᱱᱚᱜᱼᱟ? ᱚᱠᱟ ᱥᱮᱫ ᱛᱮ? ᱦᱚᱨ ᱜᱮ ᱵᱟᱹᱱᱩᱜᱼᱟ, ᱟᱨ ᱚᱠᱟ ᱛᱮᱵᱤᱱ ᱪᱟᱞᱟᱜᱼᱟ ᱢᱟ? ᱥᱮᱱᱚᱜ ᱨᱮᱭᱟᱜ ᱚᱯᱥᱚᱱ ᱜᱮ ᱵᱟᱹᱱᱩᱜ ᱟᱹᱱᱤᱡ᱾ ᱜᱚᱴᱟ ᱦᱚᱨ ᱠᱚᱵᱷᱚᱨ ᱪᱟᱵᱟ ᱟᱠᱟᱱᱟ᱾ ᱨᱩᱣᱟᱹᱲ ᱠᱟᱱᱟ ᱠᱤᱱ ᱯᱟᱞᱮᱱ ᱵᱩᱡᱷᱟᱹᱜ ᱠᱟᱱᱟ᱾ ᱨᱩᱣᱟᱹᱲ ᱠᱟᱱᱟ ᱠᱤᱱ? ᱦᱮᱸ, ᱟᱞᱮ ᱫᱚᱞᱮ ᱛᱟᱭᱱᱚᱢ ᱮᱱᱟ᱾ ᱱᱤᱛᱚᱜ ᱫᱚ ᱢᱮᱱᱟᱜ ᱠᱚᱣᱟ ᱮᱭ ᱯᱟᱦᱟᱲᱯᱩᱨ ᱟᱹᱛᱩ ᱨᱮ ᱱᱟᱜ, ᱱᱚᱝᱠᱟ ᱥᱤᱱ ᱦᱟᱞᱪᱟᱞ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ᱾ ᱪᱮᱫ ᱪᱚᱴᱟᱝ ᱵᱟᱹᱭᱥᱟᱹᱣ ᱟᱠᱟᱫ ᱫᱚ, ᱢᱟᱱᱮ ᱵᱷᱮᱜᱟᱨ᱾ ᱯᱟᱹᱪᱷᱞᱟᱹ ᱧᱚᱜᱚᱜ ᱯᱮ, ᱯᱟᱹᱪᱷᱞᱟᱹ ᱧᱚᱜᱚᱜ ᱯᱮ, ᱯᱟᱹᱪᱷᱞᱟᱹ ᱧᱚᱜᱚᱜ ᱯᱮ᱾ ᱥᱴᱟᱭᱤᱞ ᱵᱷᱮᱜᱟᱨ ᱜᱮ ᱵᱟᱝ᱾ ᱚᱠᱟᱭᱮᱱᱟ ᱠᱚ, ᱵᱟᱯ ᱨᱮ᱾ ᱟᱹᱰᱤ ᱥᱟᱺᱜᱤᱧ ᱠᱚᱭᱚᱜ ᱠᱟᱱᱟ, ᱠᱤᱱᱛᱩ ᱵᱟᱠᱚ ᱫᱷᱚᱨᱟᱜ ᱠᱟᱱᱟ᱾ ᱱᱩᱠᱩ ᱠᱚ ᱨᱩᱣᱟᱹᱲᱮᱱ ᱯᱚᱨᱮ ᱵᱚᱱ ᱧᱮᱞ ᱧᱚᱜᱟ ᱪᱮᱫ ᱞᱮᱠᱟ ᱠᱚ ᱰᱮᱠᱳᱨᱮᱥᱚᱱ ᱟᱠᱟᱱᱟ ᱚᱱᱛᱮ᱾ 100 ᱥᱟᱞ ᱨᱮ ᱱᱚᱣᱟ ᱟᱹᱛᱩ ᱨᱮ ᱡᱟᱦᱟᱸ ᱯᱚᱨᱚᱵᱽ ᱦᱩᱭ ᱞᱮᱱᱟ, ᱩᱱᱟᱹᱜ ᱨᱟᱹᱥᱠᱟᱹ ᱵᱩᱡᱷᱟᱹᱣ ᱞᱮᱱᱟ ᱥᱮ ᱵᱟᱝ, ᱠᱤᱱᱛᱩ ᱛᱮᱦᱮᱧ ᱚᱱᱟ ᱠᱷᱚᱱᱟᱜ ᱡᱟᱹᱥᱛᱤ ᱨᱟᱹᱥᱠᱟᱹ ᱵᱩᱡᱷᱟᱹᱜ ᱠᱟᱱᱟ᱾ ᱣᱟᱦ, ᱠᱮᱢᱮᱨᱟᱢᱮᱱ ᱪᱤᱞᱤ ᱯᱟᱨᱴᱤ ᱨᱮᱱ ᱠᱟᱱᱟ ᱠᱚ ᱱᱩᱠᱩ ᱫᱚ? ᱞᱟᱭᱤᱴ᱾ ᱪᱟᱞᱚ, ᱪᱟᱞᱚ, ᱟᱨ ᱛᱤᱱ ᱨᱮᱠᱚ ᱚᱰᱚᱠᱚᱜ ᱨᱮᱠᱚ ᱪᱟᱞᱚ᱾ ᱵᱷᱟᱭ, ᱛᱟᱺᱜᱤ ᱨᱮ ᱡᱚᱛᱚ ᱢᱮᱱᱟᱜ ᱠᱚᱣᱟ, ᱡᱚᱛᱚ ᱦᱚᱲ ᱜᱮ, ᱟᱨ ᱪᱤᱠᱟᱹᱭᱟᱵᱚ? ᱧᱮᱞ ᱢᱟ ᱥᱟᱱᱟ ᱠᱟᱱ ᱜᱮᱭᱟ, ᱴᱟᱭᱤᱢ ᱜᱮ ᱟᱹᱣᱨᱤ ᱥᱮᱴᱮᱨᱚᱜᱼᱟ, ᱦᱤᱡᱩᱜ ᱨᱮᱭᱟᱜ ᱟᱹᱠᱤᱱᱟᱜ ᱚᱸᱰᱮ ᱠᱟᱹᱢᱤ ᱟᱹᱣᱨᱤ ᱠᱤᱱ ᱪᱟᱵᱟᱭᱟ᱾ ᱟᱨ ᱥᱤᱛᱩᱝ ᱨᱮᱵᱚ ᱛᱟᱺᱜᱤ ᱟᱠᱟᱫ ᱠᱤᱱᱟ ᱵᱟᱝ? ᱟᱨ ᱚᱠᱚᱭ ᱛᱟᱦᱮᱸ? ᱢᱤᱫ ᱫᱤᱱᱟᱜ ᱫᱤᱱ ᱛᱟᱦᱮᱸ ᱦᱩᱭᱩᱜᱼᱟ ᱛᱮᱦᱮᱧ ᱵᱟᱠᱷᱨᱟ᱾ ᱟᱨ ᱧᱮᱞ ᱠᱤᱱᱟ ᱵᱚ ᱛᱤᱱ ᱨᱮᱠᱤᱱ ᱨᱩᱣᱟᱹᱲᱟ᱾ ᱩᱱᱟᱹᱜ ᱥᱤᱛᱩᱝ ᱨᱮᱫᱚ ᱩᱱᱟᱹᱜ ᱥᱟᱺᱜᱤᱧ ᱫᱚ ᱵᱟᱹᱠᱤᱱ ᱛᱟᱲᱟᱢᱟ ᱪᱮ ᱦᱟᱱᱛᱮ ᱠᱷᱚᱱ ᱱᱚᱛᱮ ᱫᱚ᱾ ᱟᱜᱮᱱ ᱞᱟᱸᱜᱟ ᱩᱛᱟᱹᱨᱚᱜ ᱵᱟᱝ? ᱫᱷᱟᱯᱟᱲ, ᱮᱱᱟ ᱟᱬᱜᱚ ᱛᱚᱨᱟ ᱠᱷᱟᱹᱞᱤ ᱠᱤᱱ ᱛᱟᱲᱟᱢ ᱠᱮᱜᱼᱟ ᱩᱱᱟᱹᱜ ᱫᱷᱟᱯᱟᱲ ᱫᱷᱟᱯᱟᱲ᱾ ᱟᱫᱚ ᱦᱟᱸᱰᱮ ᱩᱰᱟᱹᱜ ᱜᱟᱹᱰᱤ ᱠᱷᱚᱱ ᱟᱬᱜᱚ ᱠᱟᱛᱮᱫ᱾ ᱫᱤᱜᱷᱟᱹ ᱜᱚᱰᱟ, ᱦᱳᱭ᱾ ᱜᱟᱹᱰᱤ ᱠᱚ ᱡᱚᱥ ᱵᱟᱲᱟᱜᱼᱟ, ᱜᱟᱹᱰᱤ ᱨᱮᱫᱚ ᱵᱟᱹᱠᱤᱱ ᱫᱮᱡᱚᱜ ᱠᱟᱱᱟ, ᱛᱟᱲᱟᱢ ᱛᱮ ᱱᱟᱛᱮ ᱟᱹᱰᱤ ᱜᱟᱱ ᱠᱤᱱ ᱥᱟᱺᱜᱤᱧ ᱠᱤᱱ ᱦᱮᱡ ᱮᱱᱟ᱾ ᱦᱮᱸ᱾ ᱟᱹᱰᱤ ᱥᱚᱠᱛᱚ ᱦᱚᱲ, ᱡᱟᱭᱜᱟ ᱚᱸᱰᱮ ᱠᱚᱭᱚᱜ ᱨᱮᱭᱟᱜ ᱡᱟᱭᱜᱟ ᱜᱮ ᱵᱟᱹᱵᱤᱱ ᱧᱟᱢᱟ᱾ ᱥᱮᱱ ᱠᱚᱜ ᱯᱮ ᱦᱩᱱᱟᱹᱝ ᱠᱷᱟᱹᱞᱤ ᱜᱮ ᱛᱟᱭᱚᱢ ᱛᱮᱫᱚ, ᱢᱟᱲᱟᱝ᱾ ᱚ ᱦᱚᱸ᱾ ᱥᱠᱩᱞ᱾ ᱪᱮᱫ ᱞᱮᱠᱟ ᱛᱟᱺᱜᱤ ᱨᱮ ᱢᱮᱱᱟᱜ ᱞᱮᱭᱟ ᱦᱚᱲ ᱠᱚ᱾ ᱢᱤᱰᱤᱭᱟ ᱯᱟᱨᱴᱱᱟᱨ ᱠᱚ ᱯᱩᱨᱟᱹ ᱱᱚᱜᱼᱚ ᱱᱚᱝᱠᱟ ᱜᱚᱜ ᱵᱟᱲᱟᱭᱮᱫ ᱠᱚ, ᱠᱷᱟᱹᱞᱤ ᱠᱮᱢᱮᱨᱟ ᱦᱟᱱᱛᱮᱭᱮᱫ ᱠᱚ ᱱᱟᱛᱮᱭᱮᱫ ᱠᱚ, ᱡᱚᱥ ᱨᱮᱜᱮ ᱢᱮᱱᱟᱜ ᱠᱚᱣᱟ᱾ ᱫᱤᱱᱚ 12:30 ᱪᱮ 12ᱴᱟ ᱦᱩᱭᱮᱱ ᱜᱮᱭᱟ, ᱮᱱ ᱨᱮᱦᱚᱸ ᱦᱚᱲᱟᱜ ᱯᱮᱥᱮᱱᱥ ᱩᱱᱟᱹᱜ ᱥᱤᱛᱩᱝ ᱨᱮ ᱮᱱ ᱨᱮᱦᱚᱸ ᱛᱟᱺᱜᱤ ᱨᱮᱜᱮ ᱢᱮᱱᱟᱜ ᱠᱚᱣᱟ᱾ ᱢᱤᱫ ᱫᱤᱱᱟᱜ ᱫᱤᱱ ᱯᱤᱪᱷᱩ ᱥᱤᱛᱩᱝ ᱨᱮ ᱡᱟᱦᱟᱸ ᱜᱮ ᱛᱟᱦᱮᱸ ᱦᱩᱭᱩᱜᱼᱟ, ᱟᱨᱦᱚᱸ ᱧᱮᱞ ᱠᱟᱛᱮ ᱜᱮ ᱥᱮᱱ ᱨᱩᱣᱟᱹᱲ ᱦᱩᱭᱩᱜᱼᱟ᱾ ᱚᱱᱟ ᱢᱚᱱᱮ ᱡᱚᱛᱚ ᱦᱚᱲᱟᱜ ᱢᱚᱱᱮ ᱨᱮ ᱢᱮᱱᱟᱜᱼᱟ, ᱚᱱᱟ ᱪᱤᱠᱟᱹ ᱛᱟᱺᱜᱤ ᱦᱩᱭ ᱟᱠᱟᱱ ᱜᱮᱭᱟ ᱱᱚᱰᱮ᱾ ᱱᱩᱱᱟᱹᱝ ᱯᱩᱞᱤᱥ, ᱱᱩᱱᱟᱹᱝ ᱜᱟᱹᱰᱤ ᱛᱤᱥ ᱦᱚᱸ ᱵᱟᱵᱚ ᱧᱮᱞᱟ, ᱱᱚᱝᱠᱟ ᱵᱟᱵᱚ ᱧᱮᱞ ᱞᱮᱫ ᱠᱚᱣᱟ ᱥᱮ, ᱮᱱᱠᱷᱟᱱ ᱠᱷᱟᱹᱞᱤ ᱵᱷᱤᱲ ᱮᱴᱟᱜ ᱜᱮ ᱵᱩᱡᱷᱟᱹᱜ ᱠᱟᱱᱟ ᱵᱟᱝ? ᱦᱤᱡᱩᱜ ᱠᱟᱱᱟ ᱠᱤᱱ, ᱦᱤᱡᱩᱜ ᱢᱟᱹᱠᱤᱱ, ᱦᱤᱡᱩᱜ ᱢᱟᱹᱠᱤᱱ᱾ ᱱᱟᱭ ᱵᱚᱴᱷᱮ᱾ ᱴᱩᱠᱩᱥ ᱴᱩᱠᱩᱥ ᱱᱩᱠᱩ ᱠᱚᱨᱮᱧ ᱠᱮᱢᱮᱨᱟᱭᱮᱫ ᱠᱚᱣᱟ᱾ ᱧᱮᱞ ᱠᱚᱣᱟ ᱱᱟᱦᱟᱜ ᱵᱚ ᱛᱟᱭᱚᱢ ᱛᱮ, ᱫᱷᱤᱱᱟᱹᱝ ᱟᱹᱭᱩᱵ ᱵᱮᱲᱟ᱾ ᱦᱟᱸᱰᱮ ᱠᱤᱱ ᱫᱮᱡ ᱮᱱᱛᱮ? ᱟᱨ ᱩᱱᱟᱹᱜ ᱥᱤᱛᱩᱝ ᱨᱮᱫᱚ ᱵᱟᱹᱠᱤᱱ ᱛᱟᱲᱟᱢᱟ᱾ ᱛᱤᱱᱟᱹᱜ ᱠᱤᱱ ᱛᱟᱲᱟᱢᱟ, ᱞᱟᱸᱜᱟ ᱩᱛᱟᱹᱨᱚᱜ ᱟᱹᱠᱤᱱ ᱵᱟᱠᱷᱟᱱ᱾ ᱦᱳᱭ, ᱢᱟ ᱜᱟᱹᱰᱤ ᱵᱷᱤᱛᱟᱹᱨ ᱠᱚᱨᱮ ᱦᱚᱸ ᱵᱚᱱ ᱧᱮᱞᱟ, ᱥᱩᱨ ᱠᱚᱨᱮ ᱦᱚᱸ ᱛᱚ ᱵᱚᱱ ᱧᱮᱞᱟ᱾ ᱟᱹᱰᱤ ᱫᱤᱱ ᱢᱳᱵᱟᱭᱤᱞ ᱴᱤᱵᱷᱤ ᱠᱚᱨᱮ ᱜᱮᱥᱮ ᱵᱚᱱ ᱧᱮᱞ ᱞᱮᱫᱟ ᱛᱟᱦᱮᱱ᱾ ᱦᱳᱭ, ᱛᱟᱲᱟᱢ ᱦᱟᱱᱟ ᱱᱮ ᱱᱚᱰᱮ ᱫᱷᱟᱹᱨᱤᱡ ᱨᱮᱦᱚᱸ ᱠᱤᱱ ᱛᱟᱲᱟᱢ᱾ Sir, sir, sir. ଆପଣ ବି ସାର୍ କମେଡି କରୁଛନ୍ତି। ᱩᱱᱤ ᱞᱟᱸᱫᱟᱭᱟ ᱠᱤᱱ, ᱦᱟᱯᱮ ᱩᱱᱠᱤᱱ ᱞᱤᱧ ᱯᱷᱳᱴᱳ ᱧᱚᱜ ᱠᱤᱱᱟ᱾ ᱵᱟᱠᱚ ᱦᱤᱡᱩᱜ ᱠᱟᱱᱟ, ᱠᱷᱟᱹᱞᱤ ᱜᱮ ᱪᱤᱞᱤ ᱠᱚᱪᱚ ᱠᱚ ᱩᱥᱠᱩ ᱯᱩᱥᱠᱩᱜ ᱠᱟᱱᱟ, ᱦᱮᱡ ᱜᱮ ᱠᱷᱟᱱ ᱵᱟᱠᱚ ᱦᱤᱡᱩᱜ ᱠᱟᱱᱟ᱾ ᱱᱩᱠᱩ ᱠᱚ ᱰᱨᱮᱥ ᱵᱟᱞᱟ ᱠᱚ ᱩᱥᱠᱩ ᱯᱩᱥᱠᱩᱜ ᱠᱟᱱᱟ, ᱩᱱᱟᱹᱜ ᱥᱟᱸᱜᱮ ᱫᱚᱠᱚ᱾ ᱚ, ᱜᱟᱹᱰᱤ ᱠᱷᱟᱹᱞᱤ ᱨᱮᱞ ᱞᱟᱭᱤᱱ ᱜᱟᱹᱰᱤ ᱠᱚ ᱥᱴᱟᱨᱴ ᱠᱮᱜᱼᱟ, ᱨᱩᱣᱟᱹᱲ ᱨᱮᱭᱟᱜ ᱥᱚᱢᱚᱭ ᱦᱩᱭᱱᱟ, ᱨᱩᱣᱟᱹᱲ ᱞᱟᱹᱜᱤᱫ ᱠᱤᱱ, ᱟᱨ ᱠᱤᱱ ᱨᱩᱣᱟᱹᱲ ᱠᱟᱱᱟ ᱠᱤᱱ᱾ ᱱᱚᱜᱼᱚᱭ ᱜᱟᱹᱰᱤ ᱠᱚ ᱧᱮᱞᱮᱫᱼᱟ, ᱪᱮᱫ ᱞᱮᱠᱟᱱ ᱜᱟᱹᱰᱤ, ᱪᱮᱫ ᱠᱚ ᱵᱷᱟᱹᱨᱤ ᱟᱠᱟᱫ ᱱᱚᱣᱟ ᱨᱮᱫᱚ᱾ ᱱᱚᱣᱟ ᱜᱟᱹᱰᱤ ᱠᱚ ᱠᱚᱭᱚᱜ ᱧᱚᱜ ᱠᱟᱜᱼᱟ, ᱱᱚᱣᱟ ᱜᱟᱹᱰᱤ ᱨᱮᱦᱚᱸ ᱠᱚᱭᱚᱜ ᱵᱟᱲᱟ ᱧᱚᱜᱟ᱾ ᱦᱟᱱᱟ ᱯᱟᱹᱪᱷᱞᱟᱹ ᱱᱩᱠᱤᱱ ᱱᱚᱣᱟ ᱨᱮ ᱢᱮᱱᱟᱜ ᱠᱤᱱᱟ, ᱩᱱᱠᱤᱱ ᱛᱟᱨᱟ ᱟᱨᱦᱚᱸ ᱢᱮᱱᱟᱜ ᱠᱤᱱᱟ ᱦᱮᱸᱫᱮ ᱜᱟᱹᱰᱤ ᱨᱮᱫᱚ ᱢᱟ᱾ ᱚᱱᱟ ᱨᱮᱠᱤᱱ ᱫᱮᱡ ᱠᱟᱱᱟ, ᱚᱱᱟ ᱨᱮᱠᱤᱱ ᱫᱮᱡ ᱠᱟᱱᱟ, ᱚᱱᱟ ᱨᱮᱠᱤᱱ ᱫᱮᱡ ᱠᱟᱱᱟ, ᱚᱱᱟ ᱨᱮ᱾ ᱱᱚᱣᱟ ᱜᱟᱹᱰᱤ ᱨᱮᱠᱤᱱ ᱫᱮᱡ ᱠᱟᱱᱟ᱾ ᱞᱮᱸᱜᱟ ᱯᱟᱦᱴᱟ ᱨᱮᱠᱤᱱ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱯᱩᱨᱟᱹ ᱨᱟᱹᱥᱠᱟᱹ᱾ ᱟᱹᱰᱤ ᱥᱤᱵᱤᱞ ᱠᱟᱱᱟ᱾ ᱮᱠᱷᱮᱱ ᱜᱟᱹᱰᱤ ᱱᱚᱣᱟ ᱠᱚᱫᱚ ᱡᱮ ᱪᱤᱞᱤ ᱵᱟᱠᱚ ᱫᱮᱡ ᱠᱟᱱᱟ, ᱰᱨᱟᱭᱵᱷᱟᱨ᱾ ᱩᱱᱠᱩ ᱱᱚᱣᱟ ᱠᱚᱨᱮ ᱢᱮᱱᱟᱜ ᱠᱚᱣᱟ ᱢᱟᱨᱟᱝ ᱢᱟᱨᱟᱝ ᱪᱤᱞᱤ ᱠᱚ᱾ ᱜᱟᱹᱰᱤ ᱦᱟᱱᱛᱮ ᱯᱩᱨᱟᱹ ᱫᱟᱬᱟᱱ ᱥᱮᱫ ᱨᱟᱠᱟᱵ ᱮᱱᱟ᱾ ᱜᱟᱹᱰᱤ ᱚᱠᱟ ᱨᱮᱠᱚ ᱟᱹᱪᱩᱨ ᱠᱮᱜᱼᱟ? ᱦᱟᱸᱰᱮ ᱪᱷᱚᱠᱚ ᱨᱮ ᱯᱟᱞᱮᱱ᱾ ᱚᱱᱟ ᱪᱷᱚᱠᱚ ᱨᱮ ᱵᱟᱝ? ᱩᱱᱟᱹᱝ ᱜᱟᱹᱰᱤ ᱛᱤᱥ ᱦᱚᱸ ᱵᱟᱵᱚᱱ ᱧᱮᱞ ᱞᱮᱱ ᱛᱟᱦᱮᱱ ᱵᱟᱝ? ᱢᱤᱫ ᱫᱷᱟᱣ ᱛᱮ᱾ ᱦᱮᱞᱳ, ᱦᱮᱞᱳ, ᱡᱟᱛᱨᱟ ᱦᱚᱨ ᱯᱮᱨᱮᱡ᱾ ᱱᱚᱛᱮ ᱦᱚᱸ, ᱱᱟᱛᱮ ᱦᱚᱸ ᱦᱚᱲ᱾ ᱧᱮᱞ ᱧᱚᱜ ᱜᱮᱭᱟ ᱵᱚ ᱦᱟᱸᱰᱮ ᱪᱮᱫ ᱞᱮᱠᱟ ᱠᱚ ᱰᱮᱠᱳᱨᱮᱥᱚᱱ ᱞᱟᱜᱼᱟ᱾ ᱪᱮᱫ ᱞᱮᱠᱟ ᱵᱷᱤᱛᱤᱨ ᱥᱮᱱ ᱪᱮᱫ ᱞᱮᱠᱟ ᱠᱚ ᱰᱮᱠᱳᱨᱮᱥᱚᱱ ᱧᱚᱜ ᱟᱵᱚᱱ ᱧᱮᱞ ᱧᱚᱜᱟ᱾ ᱱᱩᱱᱟᱹᱝ ᱢᱟᱨᱟᱝ ᱯᱨᱳᱜᱨᱟᱢ ᱛᱤᱥ ᱦᱚᱸ ᱵᱟᱝ ᱮᱴᱮᱱ ᱦᱩᱭ ᱞᱮᱱᱟ ᱥᱮ᱾ ᱥᱠᱩᱞ ᱠᱚ ᱤᱭᱟᱹ ᱠᱟᱜᱼᱟ᱾ ᱱᱤᱛᱚᱜ ᱱᱚᱰᱮ ᱫᱚ ᱵᱚᱞᱚ ᱦᱩᱭᱩᱜᱼᱟ᱾ ᱱᱚᱰᱮ ᱵᱚᱞᱚ ᱦᱩᱭᱩᱜᱼᱟ ᱥᱠᱩᱞ᱾ ᱱᱚᱰᱮ ᱵᱚᱞᱚᱱᱟ ᱵᱚ᱾ ᱱᱚᱝᱠᱟ ᱱᱚᱝᱠᱟ ᱯᱨᱳᱜᱨᱟᱢ᱾ ᱵᱷᱤᱲ ᱱᱚᱰᱮ ᱨᱮᱥᱴ, ᱱᱚᱰᱮ ᱠᱟᱹᱡ ᱡᱤᱨᱟᱹᱣ ᱧᱚᱜ ᱦᱩᱭᱩᱜᱼᱟ᱾ ᱦᱳᱭ, ᱱᱚᱰᱮ ᱢᱟᱱᱮ ᱯᱨᱳᱜᱨᱟᱢ ᱱᱚᱰᱮ ᱦᱩᱭ ᱛᱟᱦᱮᱸ ᱞᱮᱱᱟ᱾ ᱚᱦᱚ, ᱚᱱᱟ ᱪᱮᱭᱟᱨ ᱜᱮ ᱡᱷᱟᱲᱠᱷᱚᱸᱰ ᱠᱷᱚᱱ ᱠᱚ ᱢᱚᱜᱟᱞᱟ᱾ ᱱᱚᱜᱼᱚ ᱱᱚᱝᱠᱟ ᱱᱚᱰᱮ ᱟᱠᱚ ᱚᱲᱟᱜ ᱦᱚᱲ ᱢᱮᱱᱟᱜ ᱠᱚᱣᱟ᱾ ᱵᱮᱱᱟᱣ ᱟᱹᱰᱤ ᱛᱟᱡᱟ ᱠᱚ ᱵᱮᱱᱟᱣ ᱟᱠᱟᱫᱟ᱾ ᱛᱮᱦᱮᱧ ᱫᱚ ᱨᱚᱲ ᱫᱚ ᱵᱟᱝᱟ, ᱱᱚᱰᱮ ᱫᱚ ᱡᱚᱛᱚ ᱠᱷᱟᱹᱞᱤ ᱧᱮᱞ ᱜᱮ, ᱧᱮᱞ ᱛᱮᱜᱮ ᱵᱩᱡᱷᱟᱹᱣ ᱦᱩᱭᱩᱜᱼᱟ ᱪᱮᱫ ᱪᱮᱠᱟ ᱦᱩᱭᱩᱜ ᱠᱟᱱᱟ ᱥᱮ ᱵᱟᱝ᱾ ᱱᱚᱰᱮ ᱥᱠᱩᱞ ᱜᱤᱫᱽᱨᱟᱹᱣᱟᱜ ᱯᱨᱳᱜᱨᱟᱢ ᱛᱟᱦᱮᱸ, ᱱᱚᱰᱮ ᱯᱨᱳᱜᱨᱟᱢ ᱠᱚ ᱫᱮᱠᱷᱟᱣ ᱠᱮᱫᱼᱟ ᱟᱨ ᱠᱚ ᱪᱟᱞᱟᱣᱮᱱᱟ᱾ ᱱᱚᱰᱮ ᱥᱠᱩᱞ ᱵᱷᱤᱛᱨᱤ ᱨᱮ ᱜᱷᱟᱱᱴᱟᱲ ᱫᱟᱨᱮ ᱢᱮᱱᱟᱜᱼᱟ᱾ ᱯᱷᱟᱥᱴ ᱴᱟᱭᱤᱢ ᱛᱮᱦᱮᱧ ᱱᱚᱣᱟ ᱥᱠᱩᱞ, SLS school ᱵᱚᱞᱚ ᱦᱩᱭᱩᱜ ᱠᱟᱱᱟ, ᱨᱟᱹᱥᱠᱟᱹ ᱵᱩᱡᱷᱟᱹᱣ ᱮᱱᱟ᱾ ᱮᱱᱮᱡ ᱠᱚ ᱯᱟᱞᱮᱱ ᱠᱚ ᱵᱩᱡᱽ, ᱵᱚᱞᱚ ᱦᱤᱡᱩᱜ ᱠᱟᱱᱟ, ᱡᱟᱦᱟᱸ ᱵᱩᱡᱷᱟᱹᱜ ᱠᱟᱱᱟ᱾ ᱠᱚ ᱯᱩᱨᱟᱹ ᱨᱟᱹᱥᱠᱟᱹ, ᱥᱠᱩᱞ ᱜᱤᱫᱽᱨᱟᱹ ᱠᱚ ᱵᱩᱡᱷᱟᱹᱣᱮᱫ ᱛᱟᱦᱮᱸᱫ ᱡᱟᱦᱟᱸ ᱨᱟᱹᱥᱠᱟᱹ, ᱱᱚᱣᱟ ᱨᱮ ᱡᱟᱦᱟᱸᱭ ᱠᱚ ᱚᱞᱚᱜ ᱠᱟᱱᱟ ᱩᱱᱠᱩ ᱫᱚ ᱟᱹᱰᱤ ᱨᱟᱹᱥᱠᱟᱹ ᱢᱮᱱᱟᱜ ᱠᱚᱣᱟ, ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱵᱚᱞᱚᱱ ᱠᱟᱱᱟ ᱠᱚ ᱦᱳᱭ ᱥᱠᱩᱞ ᱱᱚᱜᱼᱚ ᱱᱚᱝᱠᱟ᱾ ᱟᱹᱛᱩ ᱜᱚᱥᱟᱬᱮ ᱥᱮᱱ ᱥᱮᱱ ᱦᱩᱭᱩᱜᱼᱟ, ᱪᱮᱫ ᱞᱮᱠᱟ ᱚᱱᱛᱮ ᱠᱚ ᱰᱮᱠᱳᱨᱮᱥᱚᱱ ᱟᱠᱟᱫ, ᱪᱮᱫ ᱞᱮᱠᱟ ᱠᱚ᱾ ᱱᱟᱵᱚ ᱟᱹᱛᱩ ᱵᱚᱞᱚᱱ ᱥᱴᱮᱪᱩ ᱪᱷᱚᱠᱚ᱾ ᱚᱱᱛᱮ ᱫᱷᱟᱹᱨᱤᱡ ᱠᱚ ᱤᱭᱟᱹ ᱞᱟᱜᱼᱟ, ᱚᱱᱛᱮ ᱫᱚ ᱵᱟᱠᱚ ᱵᱟᱹᱭᱥᱟᱹᱣ ᱟᱠᱟᱫ᱾ ᱯᱟᱦᱟᱲᱯᱩᱨ ᱪᱷᱚᱠᱚ᱾ ᱟᱨ ᱱᱚᱛᱮ ᱨᱮ ᱢᱮᱱᱟᱜᱼᱟ ᱡᱟᱦᱮᱨ᱾ ᱯᱩᱨᱟᱹ ᱱᱤᱛᱚᱜ ᱫᱷᱟᱹᱨᱤᱡ ᱦᱚᱲ ᱵᱷᱤᱲ ᱟᱠᱟᱱ ᱜᱮᱭᱟ ᱠᱚ᱾ ᱞᱚᱜᱚᱱ ᱫᱚ ᱱᱟᱦᱟᱜ ᱚᱠᱟᱨᱮ ᱪᱟᱵᱟ ᱜᱚᱫᱚᱜ ᱠᱟᱱᱟ ᱯᱨᱳᱜᱨᱟᱢ ᱪᱟᱵᱟ᱾ ᱞᱟᱹᱰᱩ ᱠᱚᱠᱚ ᱡᱚᱢ ᱪᱟᱵᱟ ᱩᱛᱟᱹᱨ ᱠᱮᱜᱼᱟ ᱵᱟᱝ, ᱵᱩᱰᱷᱤ ᱟᱭᱳ? ᱪᱟᱵᱟ ᱠᱮᱜᱼᱟ ᱠᱚ᱾ ᱩᱱᱟᱹᱜ ᱦᱚᱲ ᱫᱚ ᱛᱤᱱᱟᱹᱜ ᱵᱤᱱ ᱡᱚᱜᱟᱲ ᱫᱟᱲᱮᱭᱟᱠᱚᱣᱟ ᱵᱟᱝ? ᱪᱟᱞᱟᱣᱮᱱᱟ, ᱵᱟᱭ ᱵᱟᱭ᱾ ᱫᱟᱹᱲ ᱯᱮ, ᱫᱟᱹᱲ ᱯᱮ, ᱡᱚᱜᱟᱜ ᱯᱮ ᱢᱟᱢᱚ᱾ ᱯᱩᱞᱤᱥ ᱵᱷᱟᱭ ᱠᱚ ᱯᱩᱨᱟᱹ ᱱᱚᱰᱮ ᱠᱚ ᱡᱚᱜᱟᱜ ᱠᱟᱱᱟ᱾ ᱣᱟᱣ, ᱪᱮᱫ ᱰᱮᱠᱳᱨᱮᱥᱚᱱ, thank you.